ᱤᱧ ᱫᱚ ᱦᱟᱲᱟᱢ ᱦᱚᱲ ᱠᱟᱱ ᱛᱤᱧ ᱮᱢ ᱠᱚᱣᱟ ᱥᱮ ᱪᱮᱫ? ᱛᱟᱦᱞᱮ ᱟᱫᱚ ᱪᱮᱫᱟᱜ ᱠᱩᱥᱤ ᱨᱟᱹᱡᱤ ᱛᱮ᱾ ᱚᱠᱟ ᱮᱢ ᱨᱮᱭᱟᱜ ᱵᱟᱠᱷᱨᱟ, ᱚᱱᱟ ᱵᱟᱠᱷᱨᱟ ᱫᱚᱯᱮ ᱧᱟᱢ ᱠᱟᱜ ᱜᱮᱭᱟ ᱢᱟᱱᱮ ᱪᱮᱫ? ᱟᱪᱪᱷᱟ, ᱚᱱᱟ ᱢᱤᱫ ᱜᱷᱟᱹᱲᱤᱡ ᱞᱟᱹᱜᱤᱫ ᱠᱟᱛᱷᱟ ᱢᱮ᱾ ᱤᱧᱟᱹᱜ ᱜᱤᱧ ᱞᱟᱹᱭᱟ᱾ उसके बाद ᱟᱹᱰᱤ ᱜᱮ ᱵᱮᱱᱟᱣ ᱛᱟᱞᱟᱝ᱾ आप लोग का जो लेन देन है, वो भी हो गया है कि नहीं? सही बात है, पूछिए। सुनने दीजिए इन लोग को। ᱟᱸᱡᱚᱢ ᱢᱮ, ᱟᱢ ᱴᱷᱮᱱ ᱢᱤᱫᱴᱟᱝ ᱤᱧ ᱫᱚ 20,000। और तुम्हारा बेटा जो लिया है ज्यादा? बाप का हिस्सा बेटा ले लेता है। ᱨᱚᱲ ᱠᱟᱜ ᱢᱮ, ᱱᱟᱜᱟᱢ ᱨᱮᱭᱟᱜ ᱠᱟᱱᱟ᱾ ᱨᱚᱲ ᱠᱟᱜ ᱢᱮ᱾ ᱨᱚᱲ ᱢᱮ᱾ ᱚᱸᱰᱮ ᱜᱮ ᱛᱟᱭᱚᱢ ᱛᱮᱧ ᱨᱚᱲ᱾ ᱠᱳᱢᱯᱟᱱᱤ ᱱᱩᱭ᱾ ᱚᱠᱟ ᱵᱷᱤᱰᱤᱭᱳ ᱯᱮ ᱧᱮᱞ ᱠᱮᱫ, ᱱᱚᱣᱟ ᱵᱷᱤᱰᱤᱭᱳ ᱫᱚ ᱦᱤᱨᱚᱱᱯᱩᱨ ᱯᱨᱚᱠᱷᱚᱸᱰ ᱨᱮᱭᱟᱜ ᱰᱟᱸᱜᱟᱯᱟᱲᱟ ᱥᱩᱨ ᱨᱮ ᱜᱟᱢᱵᱷᱨᱤᱭᱟ ᱟᱹᱛᱩ ᱨᱮᱭᱟᱜ ᱵᱷᱤᱰᱤᱭᱳ ᱠᱟᱱᱟ᱾ ᱟᱨ ᱱᱚᱣᱟ ᱫᱚ ᱤᱧ ᱦᱳᱣᱟᱴᱥᱚᱯ ᱦᱚᱛᱮ ᱛᱮᱧ ᱧᱟᱢ ᱠᱟᱫᱟ᱾ ᱟᱨ ᱱᱚᱣᱟ ᱫᱚ ᱚᱠᱟ ᱫᱷᱤᱨᱤ ᱠᱷᱟᱫᱟᱱ ᱵᱮᱱᱟᱣ ᱞᱟᱹᱜᱤᱫ ᱚᱸᱰᱮ ᱠᱳᱢᱯᱟᱱᱤ ᱟᱡ ᱮ ᱥᱟᱭᱤᱱ ᱦᱚᱪᱚ ᱠᱮᱫ ᱠᱚᱣᱟ, ᱥᱤᱜᱽᱱᱮᱪᱟᱨ ᱦᱚᱪᱚ ᱠᱮᱫ ᱠᱚᱣᱟ᱾ ᱟᱨ ᱱᱚᱣᱟ ᱫᱚ ᱟᱠᱚ ᱚᱸᱰᱮ ᱠᱚ ᱠᱩᱥᱤᱭᱮᱱᱟ᱾ ᱟᱨ ᱱᱚᱝᱠᱟ ᱦᱚᱧ ᱵᱟᱰᱟᱭ ᱧᱟᱢ ᱠᱮᱫᱟ ᱡᱮ ᱚᱸᱰᱮ ᱵᱟᱨᱟᱵᱟᱨᱤ ᱦᱚᱲ ᱟᱠᱚᱣᱟᱜ ᱡᱟᱭᱜᱟ ᱠᱳᱢᱯᱟᱱᱤ ᱮᱢᱟᱭ ᱞᱟᱹᱜᱤᱫ ᱠᱚ ᱨᱟᱹᱡᱤᱭᱮᱱᱟ ᱟᱨ ᱵᱟᱨᱟᱵᱟᱨᱤ ᱦᱚᱲ ᱫᱚ ᱵᱟᱠᱚ ᱨᱟᱹᱡᱤᱭᱮᱱᱟ᱾ ᱟᱨ ᱚᱠᱟ ᱜᱨᱟᱢ ᱥᱚᱵᱷᱟ ᱦᱩᱭᱱᱟ, ᱜᱨᱟᱢ ᱥᱚᱵᱷᱟ ᱦᱤᱞᱳᱜ ᱚᱸᱰᱮᱱ ᱠᱚ ᱦᱚᱲ ᱦᱚᱛᱮ ᱛᱮᱧ ᱵᱟᱰᱟᱭ ᱧᱟᱢ ᱠᱮᱫᱟ, ᱤᱧ ᱯᱷᱳᱱᱟᱫ ᱠᱚᱣᱟ ᱡᱮ ᱚᱸᱰᱮ ᱠᱚ ᱞᱟᱹᱭ ᱟᱹᱫᱤᱧᱟ 4 ᱞᱟᱠᱷ ᱴᱟᱠᱟ ᱚᱸᱰᱮ ᱠᱷᱚᱨᱪᱟᱭ ᱮᱢ ᱮᱱᱟ᱾ ᱟᱨ ᱚᱸᱰᱮ ᱫᱚ ᱜᱚᱜᱚ, ᱵᱟᱵᱟ, ᱵᱚᱭᱦᱟ, ᱢᱤᱥᱨᱟ, ᱢᱮᱛᱟᱜ ᱢᱮ ᱡᱚᱛᱚ ᱦᱚᱲ ᱚᱸᱰᱮ ᱠᱚ ᱥᱮᱴᱮᱨ ᱠᱚ ᱛᱟᱦᱮᱸ ᱠᱟᱱᱟ᱾ ᱟᱨ ᱢᱮᱱᱠᱷᱟᱱ ᱚᱠᱚᱭ ᱠᱚ ᱵᱟᱠᱚ ᱠᱩᱥᱤ ᱞᱮᱱᱟ ᱚᱱᱟ ᱜᱟᱞᱢᱟᱨᱟᱣ ᱨᱮ, ᱩᱱᱠᱩ ᱫᱚ ᱚᱱᱟ ᱯᱚᱭᱥᱟ ᱦᱚᱸ ᱵᱟᱠᱚ ᱦᱟᱛᱟᱣ ᱞᱮᱫᱟ ᱟᱨ ᱵᱟᱠᱚ ᱥᱟᱹᱦᱤᱭᱮᱫᱟ᱾ ᱢᱮᱱᱠᱷᱟᱱ ᱚᱸᱰᱮ ᱛᱤᱱᱟᱹᱜ ᱵᱟᱨᱟᱵᱟᱨᱤ ᱦᱚᱲ ᱠᱚ ᱥᱟᱹᱦᱤᱭᱮᱫᱟ ᱟᱨ ᱵᱟᱨᱟᱵᱟᱨᱤ ᱦᱚᱲ ᱫᱚ ᱵᱟᱠᱚ ᱥᱟᱹᱦᱤᱭᱮᱫᱟ᱾ ᱱᱚᱝᱠᱟ ᱤᱧ ᱢᱤᱫ ᱦᱚᱲᱮ ᱞᱟᱹᱭ ᱟᱹᱫᱤᱧᱟ᱾ ᱥᱮ ᱱᱚᱝᱠᱟ ᱤᱧ ᱵᱟᱰᱟᱭ ᱧᱟᱢ ᱠᱟᱫᱟ᱾ ᱟᱫᱚ ᱦᱚᱸᱜᱼᱚᱭ ᱡᱮ ᱚᱠᱟ ᱫᱚ ᱦᱚᱲ ᱦᱚᱯᱚᱱᱟᱜ ᱡᱟᱭᱜᱟ ᱡᱚᱢᱤ ᱠᱳᱢᱯᱟᱱᱤ ᱠᱚ ᱦᱟᱢᱮᱴᱮᱫ ᱠᱟᱱᱟ ᱥᱮ ᱠᱳᱢᱯᱟᱱᱤ ᱴᱷᱮᱡ ᱪᱟᱞᱟᱜ ᱠᱟᱱᱟ, ᱟᱨ ᱱᱚᱣᱟ ᱫᱚ ᱟᱠᱚ ᱠᱚ ᱥᱟᱹᱦᱤᱭᱟᱜ ᱠᱟᱱᱟ, ᱟᱠᱚ ᱠᱚ ᱠᱩᱥᱤᱜ ᱠᱟᱱᱟ, ᱟᱨ ᱱᱚᱝᱠᱟ ᱞᱮᱠᱟ ᱛᱮᱜᱮ ᱯᱚᱨᱡᱟᱹᱛ ᱴᱷᱮᱡ ᱪᱟᱞᱟᱜ ᱠᱟᱱᱟ, ᱠᱳᱢᱯᱟᱱᱤ ᱴᱷᱮᱡ ᱪᱟᱞᱟᱜ ᱠᱟᱱᱟ᱾ ᱢᱮᱱᱠᱷᱟᱱ ᱛᱟᱭᱚᱢ ᱛᱮ ᱵᱤᱨᱳᱫᱷ ᱵᱟᱲᱟᱭ ᱫᱟᱠᱚ, ᱟᱨ ᱵᱤᱨᱳᱫᱷ ᱠᱟᱛᱮᱫ ᱫᱚ ᱪᱮᱫ ᱦᱚᱸ ᱞᱟᱵᱷ ᱵᱟᱹᱱᱩᱜᱼᱟ, ᱪᱮᱫᱟᱜ ᱡᱮ ᱚᱱᱟ ᱢᱟ ᱠᱟᱜᱚᱡᱽ ᱯᱚᱛᱨᱚ ᱵᱮᱱᱟᱣ ᱪᱩᱠᱟᱹᱣ ᱠᱟᱱᱟ᱾ ᱟᱫᱚ ᱱᱚᱜᱼᱚᱭ ᱱᱚᱝᱠᱟ ᱜᱮ ᱚᱠᱚᱭ ᱡᱟᱹᱥᱛᱤᱜ ᱠᱟᱱᱟ ᱠᱚ, ᱚᱠᱚᱭ ᱡᱟᱭᱜᱟ ᱟᱹᱠᱷᱨᱤᱧ ᱦᱚᱲ ᱥᱮ ᱫᱟᱞᱟᱞ ᱦᱚᱲ, ᱱᱚᱝᱠᱟ ᱞᱮᱠᱟ ᱛᱮᱜᱮ ᱥᱟᱱᱛᱟᱞ ᱦᱚᱯᱚᱱ ᱠᱚ ᱞᱟᱜᱟ ᱦᱚᱪᱚᱜ ᱠᱟᱱᱟ᱾ ᱟᱨ ᱱᱚᱣᱟ ᱫᱚ ᱟᱹᱰᱤ ᱵᱟᱹᱲᱤᱡ ᱜᱮ ᱦᱩᱭᱩᱜ ᱠᱟᱱᱟ, ᱪᱮᱫᱟᱜ ᱡᱮ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ, ᱦᱟᱲᱢᱟ ᱫᱮᱥ ᱢᱟᱹᱡᱷᱤ, ᱜᱟᱹᱨᱵᱷᱩ ᱞᱚᱠᱷᱚᱱ ᱪᱟᱹᱢᱯᱟᱹᱭ ᱮᱢᱟᱱ ᱠᱚ ᱦᱚᱲ, ᱮᱢᱟᱱ ᱠᱚ ᱦᱩᱞᱜᱟᱹᱨᱤᱭᱟᱹ ᱦᱚᱲ ᱱᱚᱰᱮ ᱡᱟᱭᱜᱟ ᱡᱚᱢᱤ ᱵᱟᱧᱪᱟᱣ ᱞᱟᱹᱜᱤᱫ ᱠᱚ ᱞᱟᱹᱲᱦᱟᱹᱭ ᱞᱮᱱᱟ᱾ ᱢᱮᱱᱠᱷᱟᱱ ᱱᱩᱠᱩ ᱠᱚ ᱚᱯᱚᱢᱟᱱ ᱞᱮᱫ ᱠᱚᱣᱟ᱾ ᱟᱨ ᱱᱚᱣᱟ ᱜᱮ, ᱱᱚᱣᱟ ᱵᱟᱠᱚ ᱦᱩᱫᱤᱥ ᱛᱤᱭᱳᱜ ᱫᱟ ᱡᱮ ᱱᱤᱛᱚᱜ ᱡᱟᱭᱜᱟ ᱢᱮᱱᱟᱜᱼᱟ ᱟᱵᱚ ᱴᱷᱮᱡ, ᱟᱨ ᱱᱚᱣᱟ ᱡᱟᱭᱜᱟ ᱪᱟᱵᱟ ᱞᱮᱱᱠᱷᱟᱱ ᱯᱚᱴᱟᱝ ᱯᱷᱚᱞᱟᱝ ᱦᱩᱭᱩᱜᱼᱟ, ᱢᱮᱛᱟᱜ ᱢᱮ ᱚᱱᱟ ᱡᱟᱭᱜᱟ ᱨᱮ ᱚᱠᱟ ᱫᱚ ᱫᱷᱩᱲᱤ ᱜᱩᱨᱞᱟᱹᱜᱼᱟ, ᱱᱚᱝᱠᱟᱱᱟᱜ ᱜᱩᱸᱰᱟᱹ ᱜᱩᱨᱞᱟᱹᱜᱼᱟ, ᱟᱨ ᱚᱱᱟ ᱫᱚ ᱥᱟᱦᱮᱫ ᱟᱫᱮᱨ ᱦᱩᱭᱩᱜᱼᱟ᱾ ᱥᱟᱦᱮᱫ ᱟᱫᱮᱨ ᱠᱟᱛᱮᱫ ᱢᱮᱛᱟᱜ ᱢᱮ ᱨᱳᱜᱽ ᱟᱡᱟᱨ ᱮᱢᱟᱱ ᱦᱚᱲ ᱠᱚ ᱛᱟᱞᱟᱨᱮ ᱥᱤᱨᱡᱟᱹᱜᱼᱟ᱾ ᱢᱮᱱᱠᱷᱟᱱ ᱱᱚᱣᱟ ᱠᱚ ᱦᱩᱫᱤᱥ ᱪᱤᱱᱛᱟᱹ ᱵᱟᱠᱚ ᱦᱩᱫᱤᱥ ᱪᱤᱱᱛᱟᱹ ᱫᱟᱲᱮᱭᱟᱜ ᱠᱟᱱᱟ, ᱢᱮᱱᱠᱷᱟᱱ ᱯᱚᱭᱥᱟ ᱨᱮᱜᱮ ᱞᱟᱹᱞᱪᱤ᱾ ᱟᱨ ᱱᱚᱝᱠᱟ ᱞᱮᱠᱟᱛᱮ ᱟᱹᱰᱤ ᱢᱩᱥᱠᱤᱞᱟᱜ ᱥᱟᱱᱛᱟᱞ ᱠᱚ ᱛᱟᱞᱟᱨᱮ ᱢᱤᱫ ᱫᱩᱨᱞᱟᱹᱭ ᱦᱮᱡ ᱵᱚᱞᱚᱜ ᱠᱟᱱᱟ᱾ ᱟᱫᱚ ᱱᱚᱣᱟ ᱜᱮ ᱱᱤᱛᱚᱜ ᱱᱚᱰᱮ ᱠᱚ ᱢᱮᱱᱫᱟ, ᱟᱵᱚᱣᱟᱜ ᱫᱤᱥᱚᱢ, ᱟᱵᱚᱣᱟᱜ ᱨᱟᱡᱽ᱾ ᱢᱮᱱᱠᱷᱟᱱ ᱪᱮᱫ ᱞᱮᱠᱟ ᱟᱵᱚᱣᱟᱜ ᱫᱤᱥᱚᱢ, ᱟᱵᱚᱣᱟᱜ ᱨᱟᱡᱽ? ᱱᱚᱰᱮ ᱢᱟ ᱚᱠᱟ ᱡᱟᱭᱜᱟ ᱡᱚᱢᱤ, ᱚᱠᱟ SPT act ᱠᱟᱹᱱᱩᱱ ᱢᱮᱱᱟᱜᱼᱟ, ᱱᱚᱣᱟ ᱠᱟᱹᱱᱩᱱ ᱨᱮᱦᱚᱸ ᱱᱚᱣᱟ ᱠᱟᱹᱱᱩᱱ ᱩᱞᱞᱚᱝᱜᱷᱚᱱ ᱠᱟᱛᱮᱫ ᱱᱚᱣᱟ ᱡᱟᱭᱜᱟ ᱡᱚᱢᱤ ᱠᱳᱢᱯᱟᱱᱤ ᱴᱷᱮᱡ ᱪᱟᱞᱟᱜ ᱠᱟᱱᱟ᱾ ᱥᱮᱫᱟᱭ ᱟᱹᱜᱤᱞ ᱦᱟᱯᱲᱟᱢ ᱫᱚ ᱱᱩᱠᱩ ᱚᱞᱚᱜ ᱯᱟᱲᱦᱟᱜ ᱵᱟᱠᱚ ᱵᱟᱲᱟᱭ ᱠᱟᱱ ᱛᱟᱦᱮᱱᱟ᱾ ᱚᱞᱚᱜ ᱯᱟᱲᱦᱟᱜ ᱵᱟᱝ ᱵᱟᱲᱟᱭ ᱠᱟᱛᱮ ᱦᱚᱸ ᱟᱠᱚᱣᱟᱜ ᱡᱟᱭᱜᱟ ᱱᱤᱛᱚᱜ ᱨᱮᱱ ᱦᱚᱲ ᱞᱟᱹᱜᱤᱫ ᱠᱚ ᱵᱟᱧᱪᱟᱣ ᱫᱚᱦᱚ ᱟᱠᱟᱫᱟ᱾ ᱟᱨ ᱚᱱᱟᱨᱮ ᱪᱟᱥᱵᱟᱥ ᱦᱩᱭᱩᱜ ᱠᱟᱱᱟ, ᱟᱭᱢᱟ ᱨᱚᱠᱚᱢ ᱱᱚᱝᱠᱟ ᱢᱮᱱᱟᱜ ᱵᱚᱱᱟ᱾ ᱢᱮᱱᱠᱷᱟᱱ ᱱᱤᱛᱚᱜ ᱨᱮᱱ ᱦᱚᱲ, ᱱᱤᱛᱚᱜ ᱚᱠᱚᱭ ᱚᱞᱚᱜ ᱯᱟᱲᱦᱟᱜ ᱠᱚ ᱪᱮᱫ ᱮᱫᱟ, ᱚᱞᱚᱜ ᱯᱟᱲᱦᱟᱜ ᱦᱚᱲ ᱦᱚᱸ ᱱᱚᱝᱠᱟ ᱱᱤᱛᱚᱜ ᱟᱠᱚᱣᱟᱜ ᱡᱟᱭᱜᱟ ᱡᱚᱢᱤ ᱟᱹᱠᱷᱨᱤᱧ ᱠᱟᱛᱮᱫ ᱟᱠᱚᱣᱟᱜ ᱡᱟᱭᱜᱟ ᱠᱚ ᱪᱟᱵᱟᱭᱮᱫ ᱠᱟᱱᱟ᱾ ᱢᱮᱱᱠᱷᱟᱱ ᱛᱟᱭᱚᱢ ᱵᱤᱫᱟᱹᱞ ᱜᱤᱫᱽᱨᱟᱹ ᱯᱤᱫᱽᱨᱟᱹ ᱞᱟᱹᱜᱤᱫ ᱱᱚᱣᱟ ᱡᱟᱭᱜᱟ ᱵᱟᱝ ᱛᱟᱦᱮᱱᱟ᱾ ᱟᱫᱚ ᱱᱚᱣᱟ ᱜᱮ ᱦᱩᱫᱤᱥ ᱪᱤᱱᱛᱟᱹ ᱨᱮᱭᱟᱜ ᱠᱟᱛᱷᱟ ᱫᱚ᱾ ᱟᱨ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱢᱟ ᱥᱟᱱᱟᱢ ᱠᱚ ᱡᱚᱦᱟᱨ᱾